ᱯᱚᱪᱷᱤᱢ ᱵᱟᱝᱜᱟᱞ ᱨᱮ ᱦᱚᱞᱟᱱᱚᱜ 45 ᱥᱤᱴ ᱨᱮ ᱵᱟᱪᱷᱱᱟᱣ ᱦᱩᱭᱮᱱᱟ, ᱵᱷᱳᱴ ᱮᱢ ᱥᱟᱹᱛ ᱦᱩᱭᱮᱱᱟ᱾ ᱟᱨ ᱚᱱᱟ ᱦᱚᱸ ᱛᱩᱨᱩᱭ ᱜᱚᱴᱟᱝ ᱰᱤᱥᱴᱨᱤᱠᱴ ᱨᱮ, ᱡᱟᱦᱟᱸ ᱫᱚ ᱡᱚᱞᱯᱟᱭᱜᱩᱲᱤ, ᱠᱟᱞᱤᱢᱯᱚᱝ, ᱫᱟᱨᱡᱤᱞᱤᱝ, ᱩᱛᱛᱚᱨ 24 ᱯᱚᱨᱜᱚᱱᱟ, ᱱᱚᱫᱤᱭᱟ ᱟᱨ ᱯᱩᱨᱵᱚ ᱵᱚᱨᱫᱷᱚᱢᱟᱱ᱾ ᱵᱩᱛᱷ ᱮᱡᱮᱱᱴ ᱠᱚᱣᱟᱜ ᱨᱤᱯᱳᱨᱴ ᱦᱤᱥᱟᱹᱵ ᱛᱮ ᱥᱮᱛᱟᱜ 7 ᱵᱟᱡᱮ ᱠᱷᱚᱱ ᱧᱩᱦᱩᱢ 6 ᱵᱟᱡᱮ ᱫᱷᱟᱹᱵᱤᱡ ᱵᱷᱳᱴ ᱦᱩᱭ ᱥᱟᱹᱛ ᱟᱠᱟᱱᱟ᱾ 78% ᱵᱷᱳᱴᱤᱝ ᱦᱩᱭ ᱟᱠᱟᱱᱟ᱾ ᱟᱨ ᱱᱚᱨᱛᱷ 24 ᱯᱚᱨᱜᱚᱱᱟ ᱨᱮᱫᱚ ᱵᱤᱡᱮᱯᱤ ᱨᱮᱱ ᱠᱮᱱᱰᱤᱰᱮᱴ ᱡᱟᱦᱟᱸᱭ ᱨᱟᱡᱩ ᱵᱮᱱᱟᱨᱡᱤᱭᱟᱜ ᱜᱟᱹᱰᱤ ᱠᱚ ᱨᱟᱹᱯᱩᱫ ᱟᱠᱟᱫᱼᱟ, ᱩᱱᱤᱭᱟᱜ ᱢᱮᱱ ᱨᱮ ᱫᱷᱤᱨᱤ ᱟᱨ ᱵᱚᱢ ᱠᱚ ᱪᱟᱯᱟᱫ ᱟᱠᱟᱫᱼᱟ᱾ ᱟᱨ ᱱᱤᱭᱟᱹ ᱜᱷᱚᱴᱚᱱᱟ ᱤᱞᱮᱠᱥᱚᱱ ᱠᱚᱢᱤᱥᱚᱱ ᱴᱷᱮᱱ ᱮ ᱱᱟᱹᱞᱤᱥ ᱟᱠᱟᱫᱼᱟ᱾ ᱞᱚᱠᱰᱟᱣᱩᱱ ᱨᱮᱭᱟᱜ ᱠᱟᱛᱷᱟ ᱟᱸᱡᱚᱢ ᱞᱮᱠᱷᱟᱱ ᱜᱮ ᱦᱚᱲᱢᱚ ᱨᱮᱭᱟᱜ ᱩᱵ ᱠᱚ ᱨᱩᱵ ᱨᱩᱵᱚᱜᱼᱟ᱾ ᱚᱱᱠᱟ ᱜᱮ ᱱᱤᱛᱚᱜ ᱵᱚᱛᱚᱨ ᱡᱟᱞᱟᱛᱮ ᱵᱚᱢᱵᱮ ᱠᱷᱚᱱ ᱴᱨᱮᱱ ᱛᱮᱠᱚ ᱨᱩᱣᱟᱹᱲ ᱠᱟᱱᱟ ᱢᱚᱡᱽᱫᱩᱨ ᱠᱚ ᱟᱠᱚᱣᱟᱜ ᱚᱲᱟᱜ᱾ ᱚᱠᱚᱭ ᱫᱚ ᱫᱩᱣᱟᱹᱨ ᱨᱮ ᱫᱩᱲᱩᱵ ᱟᱠᱟᱱ, ᱚᱠᱚᱭ ᱫᱚ ᱵᱟᱛᱷᱨᱩᱢ ᱵᱷᱤᱛᱨᱤ ᱨᱮᱜᱮ ᱫᱩᱲᱩᱵ ᱟᱠᱟᱱ, ᱟᱨ ᱚᱱᱟ ᱵᱟᱛᱷᱨᱩᱢ ᱵᱷᱤᱛᱨᱤ ᱨᱮᱜᱮ ᱨᱮᱸᱜᱮᱡ ᱡᱟᱞᱟᱛᱮ ᱡᱟᱦᱟᱱᱟᱜ ᱜᱮ ᱧᱟᱢᱮᱫ ᱚᱱᱟ ᱜᱮ ᱡᱚᱢᱮᱫ ᱠᱟᱱ᱾ ᱦᱤᱡᱩᱜ ᱠᱟᱱ ᱠᱚ ᱟᱭᱢᱟ ᱦᱚᱲ ᱜᱮ ᱟᱭᱢᱟ ᱦᱚᱲᱟᱜ ᱥᱚᱢᱚᱥᱥᱟ ᱠᱚ ᱞᱟᱹᱭ ᱮᱫᱟ ᱠᱚ᱾ ᱚᱠᱚᱭ ᱫᱚ 2-3 ᱢᱟᱥ ᱜᱮ ᱠᱟᱹᱢᱤ ᱠᱚ ᱪᱟᱞᱟᱣ ᱠᱟᱱᱟ, ᱢᱮᱱᱠᱷᱟᱱ ᱚᱱᱟ ᱠᱟᱹᱢᱤ ᱴᱟᱠᱟ ᱦᱚᱸ ᱢᱟᱹᱞᱤᱠ ᱵᱟᱠᱚ ᱮᱢ ᱪᱟᱵᱟ ᱠᱟᱜ ᱠᱚᱣᱟ᱾ ᱢᱮᱱᱠᱷᱟᱱ ᱵᱚᱛᱚᱨ ᱢᱮᱱᱟᱜᱼᱟ ᱞᱟᱦᱟ ᱫᱷᱚᱢᱟᱜ ᱞᱚᱠᱰᱟᱣᱩᱱ ᱨᱮᱭᱟᱜ, ᱡᱟᱛᱮ ᱛᱟᱲᱟᱢ ᱛᱮ ᱦᱤᱡᱩᱜ ᱵᱟᱝ ᱞᱟᱜᱟᱜ, ᱚᱱᱟ ᱞᱟᱹᱜᱤᱫ ᱛᱮᱜᱮ ᱯᱚᱭᱥᱟ ᱵᱟᱝ ᱜᱮ ᱥᱟᱹᱦᱤ, ᱢᱮᱱᱠᱷᱟᱱ ᱮᱱᱨᱮᱦᱚᱸ ᱚᱲᱟᱜ ᱫᱚ ᱪᱟᱞᱟᱜ ᱜᱮ ᱦᱩᱭᱩᱜᱼᱟ᱾ ᱟᱭᱢᱟ ᱦᱚᱲ ᱜᱮ ᱟᱭᱢᱟ ᱨᱚᱠᱚᱢ ᱯᱷᱟᱭᱤᱱ ᱠᱚ ᱮᱢ ᱟᱠᱟᱫᱼᱟ ᱠᱚ, ᱚᱱᱟ ᱠᱚ ᱨᱤᱯᱳᱨᱴ ᱵᱚᱱ ᱧᱮᱞ ᱠᱟᱜ ᱞᱮᱜᱮ ᱱᱤᱛᱚᱜ ᱢᱤᱫ ᱵᱟᱨᱭᱟ ᱵᱷᱤᱰᱤᱭᱳ ᱨᱮ᱾ ज़्यादा जो है, जैसे सात आठ भाड़े कितना हुआ? 1900। 1900 रुपया। 1900 रुपये। हाँ, किसी का जो है 2000 रुपया टिकट कटा है। अच्छा, हाँ। टिकट तो 700-800 का ही है। जी। 1200 रुपये ज़्यादा है ना? फैन मारा भुसावल में। एक महीना पहले ही से बैठे हुए हैं हम लोग को, पैसा बहुत कमी था, इसके लिए हम लोग जा रहे हैं। अब खाएंगे कहाँ से हम लोग? इसके लिए हम लोग जा रहे हैं। तो जाना जरूरी ना था, कमाने आया था, अभी 2-3 महीना हुआ था, अब नहीं, इसके लिए जा रहा हूँ। जो काम करने वाला है, जो काम करेंगे, तो अब मान लो जॉब ही बंद हो गया सबका, तो फिर तो गाँव ही जाना पड़ेगा सबको। क्या करेगा उधर जो है, कुछ काम धंधा नहीं है, सब बंद है, सब पार्क बंद है, सब मंदिर बंद है, सब कुछ बंद है। तो उधर कोई पब्लिक रोड पे निकलने नहीं देता है, तो क्या करेंगे लोग?